ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱛᱮᱦᱮᱧ ᱫᱚ ᱢᱟᱱᱚᱛᱟᱱ ᱚᱱᱚᱞᱤᱭᱟᱹ ᱨᱚᱢᱮᱥ ᱪᱚᱱᱫᱨᱚ ᱠᱤᱥᱠᱩ ᱚᱞᱟᱜ ᱥᱟᱱᱛᱟᱲ ᱞᱮᱠ ᱟᱹᱨᱤ ᱨᱮᱭᱟᱜ ᱵᱷᱮᱫ ᱯᱩᱛᱷᱤ ᱠᱷᱚᱱ ᱪᱟᱯᱚ ᱡᱩᱲᱩ ᱵᱟᱵᱚᱛ ᱵᱚᱱ ᱟᱸᱡᱚᱢᱟ᱾ ᱪᱟᱯᱚ ᱡᱩᱲᱩ ᱪᱮᱫ ᱠᱚ ᱢᱮᱛᱟᱜᱼᱟ? ᱥᱮᱫᱟᱭ ᱡᱚᱠᱷᱮᱡ ᱥᱟᱱᱛᱟᱞ ᱠᱚᱫᱚ ᱥᱮᱸᱫᱽᱨᱟ ᱡᱤᱞ ᱠᱚ ᱦᱟᱹᱴᱤᱧᱮᱫ ᱛᱟᱦᱮᱸ ᱠᱟᱱᱟ᱾ ᱡᱚᱛᱚ ᱦᱚᱲ ᱞᱟᱹᱜᱤᱫ ᱜᱮ ᱡᱤᱞ ᱫᱚ ᱵᱟᱨᱟᱵᱟᱹᱨᱤ ᱠᱚ ᱡᱩᱲᱩᱭᱮᱫ ᱛᱟᱦᱮᱸ ᱠᱟᱱᱟ᱾ ᱚᱠᱚᱭᱟᱜ ᱟᱹᱯᱟᱹᱲᱤ ᱛᱮ ᱯᱟᱹᱦᱤᱞᱮ ᱡᱚᱥ ᱞᱮᱱᱟ ᱥᱮ ᱚᱠᱚᱭ ᱨᱮᱱ ᱥᱮᱛᱟᱭ ᱞᱟᱜᱟ ᱥᱟᱵ ᱞᱮᱫᱮᱭᱟ, ᱢᱟᱹᱡᱷᱤ ᱞᱟᱹᱜᱤᱫ, ᱱᱟᱭᱠᱮ ᱞᱟᱹᱜᱤᱫ ᱟᱨ ᱠᱚ ᱚᱠᱚᱭ ᱠᱚ ᱦᱟᱹᱴᱤᱧ ᱟᱠᱚ ᱨᱮᱭᱟᱜ ᱟᱹᱨᱤ ᱢᱮᱱᱟᱜᱼᱟ, ᱡᱚᱛᱚ ᱦᱚᱲ ᱞᱟᱹᱜᱤᱫ ᱜᱮ ᱵᱟᱨᱟᱵᱟᱹᱨᱤ ᱠᱚ ᱡᱩᱲᱩᱭᱮᱫ ᱛᱟᱦᱮᱸ ᱠᱟᱱᱟ᱾ ᱚᱱᱟ ᱪᱷᱟᱰᱟ ᱛᱷᱚᱲᱟ ᱜᱟᱱ ᱡᱤᱞ ᱫᱚᱠᱚ ᱵᱷᱮᱜᱟᱨ ᱫᱚᱦᱚ ᱠᱟᱜ ᱠᱟᱱ ᱛᱟᱦᱮᱸ ᱠᱟᱱᱟ, ᱚᱠᱚᱭ ᱠᱚ ᱥᱮᱸᱫᱽᱨᱟ ᱵᱟᱠᱚ ᱥᱮᱱ ᱞᱮᱱ ᱩᱱᱠᱩ ᱞᱟᱹᱜᱤᱫ᱾ ᱱᱚᱣᱟ ᱵᱷᱮᱜᱟᱨ ᱫᱚᱦᱚ ᱡᱤᱞ ᱫᱚ ᱪᱟᱯᱚ ᱡᱩᱲᱩ ᱠᱚ ᱢᱮᱛᱟᱜ ᱠᱟᱱᱟ᱾ ᱥᱮ ᱡᱩᱲᱩ ᱢᱩᱪᱟᱹᱫ ᱠᱟᱛᱮ ᱡᱟᱦᱟᱸᱭ ᱦᱚᱲ ᱚᱸᱰᱮᱭᱮ ᱥᱮᱴᱮᱨ ᱞᱮᱱᱠᱷᱟᱱ, ᱚᱱᱮ ᱚᱠᱚᱭ ᱫᱚ ᱥᱮᱸᱫᱽᱨᱟ ᱨᱮᱫᱚ ᱵᱟᱭ ᱥᱮᱞᱮᱫ ᱟᱠᱟᱱ, ᱩᱱᱤ ᱦᱚᱸ ᱡᱤᱞ ᱫᱚᱠᱚ ᱮᱢᱟᱭᱟ᱾ ᱩᱱᱤ ᱫᱚ ᱡᱚᱛᱚ ᱦᱚᱲᱟᱜ ᱡᱩᱲᱩ ᱠᱷᱚᱱ ᱛᱷᱚᱲᱟ ᱛᱷᱚᱲᱟ ᱦᱟᱛᱟᱣ ᱠᱟᱛᱮ ᱠᱚ ᱮᱢᱟᱭᱟ᱾ ᱚᱱᱟ ᱫᱚ ᱪᱟᱯᱚ ᱡᱩᱲᱩ ᱠᱚ ᱢᱮᱛᱟᱜᱼᱟ᱾ ᱮᱴᱟᱜ ᱡᱩᱲᱩ ᱠᱚᱫᱚ ᱥᱟᱶ ᱡᱩᱲᱩ ᱠᱚ ᱢᱮᱛᱟᱜᱼᱟ᱾ ᱪᱟᱯᱚ ᱡᱩᱲᱩ ᱵᱟᱵᱚᱛ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱟᱨ ᱢᱤᱫ ᱫᱚᱢ ᱡᱚᱦᱟᱨ, ᱟᱭᱢᱟ ᱥᱟᱨᱦᱟᱣ᱾